হ্যাঁ? তুমি ছিলা সাথে? ওর সাথে ছিলাম। ছিলা? হ্যাঁ। কয়জন? হ্যাঁ? কয়জন? ওই আর আমি ছিলাম খালি। ওই কে? জিতু আর আমি। জিতু, হ্যাঁ? তোমরা দুজন মিলে করেছো? কাজ আমার মনে নেই কাজ করার। কেন মনে নেই? কি হয়েছিল? কি হয়নি, মানে খেয়েছিলাম চুল্লু। হ্যাঁ? চুল্লু খেয়েছিলাম। নেশা করেছিলা? দুজনেই নেশা করেছি। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱭᱮ ᱟᱯᱮ ᱠᱚ ᱛᱟᱞᱟᱨᱮ ᱥᱚᱦᱚᱨ ᱥᱮᱴᱮᱨ ᱮᱱᱟ᱾ ᱤᱧᱟᱹᱜ ᱱᱚᱣᱟ ᱵᱚᱥ ᱠᱨᱩ ᱵᱞᱚᱜ ᱴᱮᱠ ᱪᱮᱱᱮᱞ ᱨᱮ ᱥᱟᱹᱜᱩᱱ ᱫᱟᱨᱟᱢ ᱮᱫ ᱯᱮᱭᱟ ᱤᱧ ᱫᱚ ᱨᱚᱵᱤᱱ ᱴᱩᱰᱩ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱫᱚᱧ ᱞᱟᱹᱭ ᱟᱵᱚᱱᱟ ᱡᱮ ᱥᱮᱛᱟᱜ ᱵᱮᱞᱟ ᱥᱮ ᱢᱤᱫᱴᱮᱡ ᱵᱷᱤᱰᱤᱭᱳᱧ ᱟᱯᱞᱳᱰ ᱞᱮᱫ ᱛᱟᱵᱚᱱᱟ, ᱯᱟᱥᱮᱡ ᱯᱮ ᱧᱮᱞ ᱟᱠᱟᱫ ᱜᱮᱭᱟ᱾ ᱴᱷᱤᱠ ᱜᱮᱭᱟ ᱜᱟᱛᱮ ᱠᱚ, ᱛᱚ ᱚᱱᱟ ᱵᱷᱤᱰᱤᱭᱳ ᱨᱮᱱᱟᱜ ᱢᱟᱱᱮ ᱡᱮᱴᱟ ᱟᱨᱳᱯᱤ ᱠᱚ ᱜᱨᱮᱯᱛᱟᱨ ᱠᱮᱫ ᱠᱤᱱᱟ, ᱛᱚ ᱚᱱᱟ ᱟᱨᱳᱯᱤ ᱠᱚ ᱜᱨᱮᱯᱛᱟᱨ ᱠᱮᱫ ᱠᱤᱱᱟ, ᱩᱱᱠᱤᱱ ᱟᱨᱳᱯᱤ ᱵᱟᱠᱷᱨᱟ ᱛᱮᱜᱮ ᱡᱟᱭᱦᱳᱠ ᱱᱚᱣᱟ ᱵᱷᱤᱰᱤᱭᱳ ᱫᱚ ᱵᱮᱱᱟᱣ ᱦᱩᱭ ᱠᱟᱱᱟ᱾ ᱴᱷᱤᱠ ᱜᱮᱭᱟ ᱜᱟᱛᱮ ᱠᱚ, ᱛᱚ ᱧᱮᱞ ᱛᱟᱵᱚᱱᱟᱯᱮ ᱮᱦᱚᱵ ᱠᱷᱚᱱ ᱢᱩᱪᱟᱹᱫ ᱫᱷᱟᱹᱨᱤᱡ᱾ ᱤᱱᱟᱹᱜᱮ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ ᱡᱮ ᱧᱮᱞ ᱞᱮᱠᱷᱟᱡ ᱯᱮ ᱵᱩᱡᱷᱟᱹᱣ ᱫᱟᱲᱮᱭᱟᱜᱼᱟ, ᱟᱨ ᱵᱟᱯᱮ ᱧᱮᱞ ᱞᱮᱠᱷᱟᱡ ᱫᱚ ᱪᱤᱠᱟ ᱯᱮ ᱵᱩᱡᱷᱟᱹᱣᱟ? ᱟᱫᱚ ᱚᱱᱟᱜᱤᱧ ᱢᱮᱱᱟ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ᱾ ᱡᱮᱴᱟ ᱥᱤᱵᱤᱠᱟ ᱢᱩᱨᱢᱩ ᱧᱩᱛᱩᱢ ᱠᱩᱲᱤ ᱜᱤᱫᱽᱨᱟᱹ, ᱡᱮᱴᱟ ᱚᱱᱠᱟ ᱢᱟᱨᱰᱟᱨ ᱦᱩᱭ ᱠᱟᱱᱟ, ᱨᱮᱯ ᱠᱟᱛᱮ ᱱᱚᱝᱠᱟ ᱢᱟᱨᱰᱟᱨ ᱦᱩᱭ ᱠᱟᱱᱟ᱾ ᱛᱚ ᱚᱱᱟ ᱢᱟᱨᱰᱟᱨ ᱦᱩᱭ ᱠᱟᱱᱟ, ᱟᱫᱚ ᱚᱱᱟ ᱠᱟᱨᱚᱱ ᱛᱮᱜᱮ ᱯᱨᱚᱵᱞᱮᱢ ᱟᱹᱰᱤ ᱵᱟᱹᱲᱛᱤ ᱪᱟᱞᱟᱜ ᱠᱟᱱᱟ᱾ ᱵᱟᱹᱲᱛᱤ ᱫᱚ ᱪᱮᱫ, ᱟᱨᱳᱯᱤ ᱠᱚ ᱥᱟᱵ ᱧᱟᱢ ᱠᱟᱜ ᱠᱤᱱᱟ ᱱᱤᱛᱚᱝ᱾ ᱛᱚ ᱩᱱᱠᱤᱱᱟᱜ ᱵᱮᱯᱟᱨ ᱛᱮᱜᱮ ᱩᱱᱠᱤᱱ ᱟᱨᱳᱯᱤ ᱛᱷᱚᱲᱟ ᱵᱚᱱ ᱧᱮᱞ ᱧᱚᱜ ᱠᱤᱱᱟ᱾ ᱴᱷᱤᱠ ᱜᱮᱭᱟ ᱜᱟᱛᱮ ᱠᱚ, ᱛᱚ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱤᱫᱤ ᱛᱟᱵᱚᱱ ᱯᱮ ᱡᱮ ᱩᱱᱠᱤᱱ ᱟᱨᱳᱯᱤ ᱚᱠᱚᱭ ᱠᱟᱱᱟ ᱠᱤᱱ᱾ ᱥᱮᱛᱟᱜ ᱵᱮᱞᱟ ᱡᱮᱴᱟ ᱵᱷᱤᱰᱤᱭᱳᱧ ᱟᱯᱞᱳᱰ ᱠᱟᱜᱼᱟ, ᱚᱱᱟ ᱵᱷᱤᱰᱤᱭᱳ ᱨᱮ ᱯᱟᱥᱮᱡ ᱯᱮ ᱧᱮᱞ ᱠᱟᱜ ᱜᱮᱭᱟ᱾ ᱮᱱ ᱨᱮᱦᱚᱸ ᱯᱷᱩᱞ ᱢᱚᱛᱚ ᱫᱚ ᱵᱟᱯᱮ ᱧᱮᱞ ᱠᱟᱜᱼᱟ ᱦᱚᱭᱛᱚ, ᱯᱟᱥᱮᱡ ᱡᱟᱭᱦᱳᱠ ᱧᱮᱞ ᱠᱟᱜ ᱜᱮᱭᱟ ᱯᱮ ᱠᱤᱪᱷᱩ ᱠᱤᱪᱷᱩ, ᱯᱟᱥᱮᱡ ᱡᱚᱛᱚ ᱫᱚ ᱵᱟᱯᱮ ᱧᱮᱞ ᱪᱟᱵᱟᱣ ᱠᱟᱜᱼᱟ᱾ ᱛᱚ ᱚᱱᱟᱜᱤᱧ ᱢᱮᱱᱟ ᱜᱟᱛᱮ ᱠᱚ, ᱱᱤᱛᱚᱝ ᱱᱩᱠᱤᱱ ᱟᱨᱳᱯᱤ ᱡᱮ ᱱᱚᱜᱼᱚᱭ ᱠᱚ ᱥᱟᱵ ᱠᱮᱫ ᱠᱤᱱᱟ, ᱛᱚ ᱩᱱᱠᱤᱱ ᱟᱨᱳᱯᱤ ᱱᱤᱛᱚᱝ ᱠᱤᱱ ᱢᱮᱱᱫᱟ, ᱢᱟᱱᱮ ᱱᱤᱛᱚᱝ ᱡᱮᱴᱟ ᱵᱚᱱ ᱧᱮᱞᱮᱭᱟ ᱱᱟᱦᱟᱜ, ᱛᱚ ᱩᱱᱤ ᱫᱚ ᱢᱟᱱᱮ ᱥᱮᱠᱮᱱᱰᱤᱡ ᱠᱟᱱᱟᱭ᱾ ᱛᱟᱦᱮᱱ ᱠᱟᱱᱟ, ᱡᱟᱛᱮ ᱱᱩᱠᱩᱣᱟᱜ ᱯᱷᱟᱹᱥᱤ ᱨᱮᱱᱟᱜ ᱥᱟᱡᱟ ᱦᱩᱭᱩᱜ ᱢᱟ᱾ ᱱᱚᱣᱟ ᱞᱟᱹᱜᱤᱫ ᱛᱮ ᱠᱷᱤᱡᱨᱤᱭᱟ ᱠᱷᱚᱱ, ᱠᱷᱤᱡᱨᱤᱭᱟ ᱟᱛᱳ ᱠᱷᱚᱱ ᱟᱞᱮ ᱨᱮᱞᱤ ᱠᱟᱛᱮ ᱛᱮᱦᱮᱧ ᱱᱚᱜᱼᱚᱭ 8 ᱢᱟᱹᱭᱤᱞ ᱨᱮ ᱦᱟᱴᱠᱷᱳᱞᱟ ᱞᱮ ᱨᱮᱞᱤ ᱞᱮ ᱢᱩᱪᱟᱹᱫ ᱟᱠᱟᱫᱟ᱾ ᱟᱨ ᱱᱤᱭᱟᱹ ᱟᱱᱫᱳᱞᱚᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱟᱱᱫᱳᱞᱚᱱ ᱪᱟᱞᱟᱜ ᱠᱟᱱᱟ, ᱱᱤᱭᱟᱹ ᱯᱩᱨᱟᱹ ᱵᱷᱟᱨᱚᱛ ᱵᱚᱨᱥᱚ ᱡᱩᱲᱮ ᱯᱟᱸᱪ ᱥᱟᱛ ᱨᱟᱡᱽ ᱨᱮ ᱱᱤᱭᱟᱹ ᱥᱚᱝᱜᱚᱴᱷᱚᱱ ᱪᱟᱞᱟᱜ ᱠᱟᱱᱟ᱾ ᱯᱟᱸᱪ ᱥᱟᱛ ᱨᱟᱡᱽ ᱨᱮᱜᱮ ᱱᱤᱭᱟᱹ ᱟᱱᱫᱳᱞᱚᱱ ᱥᱮᱴᱮᱨᱚᱜᱼᱟ᱾ ᱟᱨ ᱱᱤᱭᱟᱹ ᱟᱱᱫᱳᱞᱚᱱ ᱢᱟᱫᱽᱫᱷᱚᱢ ᱛᱮ ᱥᱚᱨᱠᱟᱨ ᱟᱞᱮ ᱢᱤᱫ ᱞᱮᱠᱟ ᱢᱤᱫᱴᱮᱱ ᱟᱞᱴᱤᱢᱮᱴᱟᱢ ᱞᱮ ᱮᱢᱟᱭ ᱠᱟᱱᱟ, ᱵᱟᱨ ᱯᱮ ᱫᱤᱱ ᱵᱷᱤᱛᱨᱤ ᱨᱮ ᱡᱩᱫᱤ ᱡᱟᱦᱟᱸ ᱛᱤᱱᱟᱹᱜ ᱠᱨᱤᱢᱤᱱᱟᱞ ᱠᱨᱟᱭᱤᱢ ᱟᱠᱟᱫ ᱠᱚ, ᱫᱩᱥᱠᱨᱤᱛᱚ ᱠᱟᱱᱟ ᱠᱚ, ᱱᱩᱠᱩ ᱡᱩᱫᱤ ᱵᱟᱠᱚ ᱮᱨᱮᱥᱴ ᱠᱚᱣᱟ, ᱮᱱᱠᱷᱟᱱ 4 ᱛᱟᱹᱨᱤᱠᱷ ᱱᱟᱜᱟᱫ ᱟᱞᱮ ᱵᱷᱟᱨᱚᱛ ᱵᱚᱱᱫᱷ ᱞᱮ, ᱩᱛᱛᱚᱨ ᱵᱚᱝᱜᱚ ᱵᱚᱱᱫᱷ ᱞᱮ ᱰᱟᱠᱟᱣ ᱫᱟ᱾ হ্যাঁ? তুমি ছিলা সাথে? ওর সাথে ছিলাম। ছিলা? হ্যাঁ। কয়জন? হ্যাঁ? কয়জন? ওই আর আমি ছিলাম খালি। ওই কে? জিতু আর আমি। জিতু কে হয় তোমার? আমার বউর ইয়ে, মানে দাদা। দাদা হয়? হ্যাঁ। সম্বন্ধী? সম্বন্ধী না কি বলে ওটা। তাহলে তোমরা দুজনেই কাজ করেছো? হ্যাঁ? তোমরা দুজন মিলে করেছো? কাজ আমার মনে নেই কাজ করার। কেন মনে নেই? কি হয়েছিল? এ হয় নেই, মানে খেয়েছিলাম চুল্লু। হ্যাঁ? চুল্লু খেয়েছিলাম। নেশা করেছিলা? দুজনেই নেশা করেছি। কি নাম তোমার? জুয়েল মার্ডি। ᱛᱚ ᱵᱟᱝᱞᱟ ᱵᱷᱟᱥᱟ ᱛᱮ ᱱᱚᱣᱟ ᱜᱮ ᱞᱟᱹᱭ ᱠᱮᱫᱟ ᱡᱮ ᱟᱹᱞᱤᱧ ᱜᱮᱞᱤᱧ ᱛᱟᱦᱮᱸ ᱠᱟᱱᱟ, ᱢᱮᱱᱠᱷᱟᱱ ᱦᱟᱺᱰᱤ ᱞᱤᱧ ᱧᱩ ᱟᱠᱟᱫ ᱛᱟᱦᱮᱱᱟ᱾ ᱠᱚ ᱯᱷᱟᱭᱱᱟᱞᱤ ᱯᱮ ᱧᱮᱞ ᱠᱮᱫ ᱛᱟᱵᱚᱱᱟ ᱡᱮ ᱱᱩᱠᱤᱱ ᱟᱨᱳᱯᱤ, ᱱᱩᱠᱤᱱ ᱥᱟᱭᱛᱟᱱ ᱠᱚ ᱮᱨᱮᱥᱴ ᱠᱟᱜ ᱠᱤᱱᱟ᱾ ᱛᱚ ᱜᱟᱛᱮ ᱠᱚ, ᱟᱨᱦᱚᱸ ᱛᱚᱫᱚᱱᱛᱚ ᱪᱟᱞᱟᱜ ᱠᱟᱱᱟ ᱡᱮ ᱩᱱᱠᱤᱱ ᱥᱟᱶᱛᱮ ᱨᱮ ᱚᱠᱚᱭ ᱠᱚᱠᱚ ᱛᱟᱦᱮᱸ ᱠᱟᱱᱟ, ᱩᱱᱠᱩ ᱦᱚᱸ ᱥᱟᱵ ᱨᱮᱱᱟᱜ ᱠᱚ ᱪᱮᱥᱴᱟ ᱠᱟᱱᱟ᱾ ᱟᱨ ᱦᱮᱸ ᱜᱟᱛᱮ ᱠᱚ, ᱟᱨ ᱢᱤᱫᱴᱮᱡ ᱠᱟᱛᱷᱟ ᱵᱟᱲᱟᱭ ᱠᱟᱱᱟ,